ᱡᱚᱦᱟᱨ ᱥᱟᱱᱟᱢ ᱠᱚᱜᱮ᱾ ᱞᱟᱝᱛᱤᱛᱤ ᱠᱤᱥᱠᱩ ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱵᱚ ᱥᱟᱶ ᱨᱮᱵᱚᱱ ᱧᱟᱢ ᱠᱟᱫᱮᱭᱟ ᱢᱤᱫ ᱜᱟᱭᱱᱟᱦᱟ ᱢᱟᱹᱭ ᱥᱨᱮᱭᱟ ᱦᱟᱸᱥᱫᱟ᱾ ᱛᱚ ᱩᱱᱤᱭᱟᱜ ᱟᱭᱢᱟ ᱥᱮᱨᱮᱧ ᱜᱮ ᱤᱭᱩᱴᱤᱭᱩᱵ ᱨᱮ, ᱱᱮᱴ ᱠᱚᱨᱮ ᱟᱯᱞᱳᱰ ᱢᱮᱱᱟᱜᱼᱟ, ᱟᱸᱡᱚᱢ ᱵᱟᱲᱟ ᱠᱟᱜ ᱜᱮᱭᱟ ᱵᱚᱱ᱾ ᱛᱚ ᱩᱱᱤ ᱥᱟᱶ ᱜᱮ ᱫᱮᱞᱟ ᱵᱚᱱ ᱩᱯᱨᱩᱢ ᱞᱮᱱ ᱜᱮ᱾ ᱡᱚᱦᱟᱨ᱾ ᱥᱨᱮᱭᱟ ᱤᱧ ᱨᱮᱱ ᱟᱹᱰᱤ ᱢᱟᱨᱟᱝ ᱢᱤᱫᱴᱮᱱ ᱯᱷᱮᱱ ᱠᱟᱱᱟᱭ, ᱟᱵᱟᱨ ᱯᱷᱨᱮᱱᱰ ᱦᱚᱸ ᱠᱟᱱᱟᱭ᱾ ᱛᱚ ᱥᱨᱮᱭᱟ, ᱟᱢ ᱫᱚ ᱚᱠᱟ ᱠᱞᱟᱥ? ᱤᱧ ᱫᱚ ᱠᱞᱟᱥ 9᱾ 9᱾ ᱟᱨ ᱥᱠᱩᱞ? ᱵᱟᱨᱞᱳ ᱜᱟᱨᱞᱥ ᱦᱟᱭ ᱥᱠᱩᱞ, ᱢᱟᱞᱫᱟ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ? ᱚᱲᱟᱜ ᱨᱮ ᱤᱧ, ᱵᱟᱵᱟ, ᱜᱚᱜᱚ ᱟᱨ ᱤᱧ ᱠᱟᱹᱴᱤᱡ ᱵᱷᱟᱭ᱾ ᱚ, ᱟᱨ ᱵᱟᱵᱟᱣᱟᱜ ᱧᱩᱛᱩᱢ? ᱵᱟᱵᱟᱣᱟᱜ ᱧᱩᱛᱩᱢ ᱵᱚᱥᱚᱱᱛᱚ ᱦᱟᱸᱥᱫᱟ, ᱜᱚᱜᱚᱣᱟᱜ ᱥᱟᱱᱛᱚᱱᱟ ᱥᱚᱨᱮᱱ, ᱟᱨ ᱵᱷᱟᱭᱟᱜ ᱫᱚ ᱦᱩᱭᱩᱜ ᱠᱟᱱᱟ ᱥᱳᱢᱚ ᱦᱟᱸᱥᱫᱟ᱾ ᱥᱳᱢᱚ᱾ ᱛᱚ ᱥᱳᱢᱚ ᱫᱚ ᱚᱠᱟ ᱠᱞᱟᱥ? ᱥᱳᱢᱚ ᱫᱚ 3᱾ 3᱾ ᱵᱟᱦ, ᱟᱹᱰᱤ ᱱᱟᱯᱟᱭ ᱯᱷᱮᱢᱤᱞᱤ᱾ ᱛᱚ ᱥᱨᱮᱭᱟ, ᱟᱢᱟᱜ ᱮᱭᱤᱢ ᱫᱚ ᱪᱮᱫ? ᱰᱚᱠᱴᱚᱨ᱾ ᱰᱚᱠᱴᱚᱨ᱾ ᱟᱨ ᱟᱢᱟᱜ? ᱤᱧᱟᱹᱜ ᱫᱚ ᱯᱨᱚᱯᱷᱮᱥᱚᱨ᱾ ᱟᱨ ᱟᱢ ᱛᱤᱱᱟᱹᱜ ᱵᱚᱭᱚᱥ ᱠᱷᱚᱱ ᱥᱮᱨᱮᱧ ᱫᱚᱢ ᱪᱮᱫ ᱞᱮᱫᱟ? ᱤᱧ ᱫᱚ ᱠᱞᱟᱥ 3 ᱠᱷᱚᱱ᱾ ᱠᱞᱟᱥ 3᱾ ᱤᱧ ᱫᱚ ᱳᱭ 3, 3.5 ᱵᱚᱪᱷᱚᱨ ᱵᱚᱭᱚᱥ ᱠᱷᱚᱱ, 3 ᱯᱞᱟᱥ ᱤᱭᱟᱨᱥ ᱳᱞᱰ ᱠᱷᱚᱱᱟᱜ᱾ ᱛᱚ ᱟᱢ ᱯᱷᱳᱨᱛᱷ ᱤᱭᱟᱨ ᱫᱚ ᱠᱚᱢᱯᱞᱤᱴ ᱦᱩᱭᱮᱱ ᱛᱟᱢᱟ? ᱵᱟᱝ, ᱱᱚᱣᱟ ᱵᱚᱪᱷᱚᱨ ᱢᱮᱱᱟᱜᱼᱟ᱾ ᱚ, ᱱᱚᱣᱟ ᱵᱚᱪᱷᱚᱨ, ᱟᱪᱪᱷᱟ᱾ ᱟᱨ ᱟᱢᱟᱜ? ᱦᱮᱸ, ᱯᱷᱳᱨᱛᱷ ᱤᱭᱟᱨ ᱫᱚ ᱦᱩᱭ ᱟᱠᱟᱱᱟ, ᱟᱨ ᱵᱳᱨᱰ ᱮᱠᱡᱟᱢ ᱛᱟᱭᱚᱢ ᱯᱷᱤᱯᱛᱷ ᱤᱭᱟᱨ ᱫᱚ᱾ ᱟᱫᱚ ᱪᱮᱫ ᱠᱚ ᱥᱮᱨᱮᱧ ᱮᱢ ᱪᱮᱫ ᱠᱟᱜᱼᱟ? ᱤᱧ ᱫᱚ ᱠᱞᱟᱥᱤᱠᱟᱞ ᱟᱨ ᱚᱱᱟ ᱥᱟᱶ ᱨᱚᱵᱤᱱᱫᱨᱚ ᱱᱚᱡᱨᱩᱞ, ᱵᱷᱚᱡᱚᱱ, ᱵᱷᱟᱵᱽ ᱥᱚᱝᱜᱤᱛ, ᱞᱳᱠᱚᱜᱤᱛᱤ ᱮᱠᱥᱮᱴᱨᱟ, ᱱᱚᱣᱟ ᱠᱚ ᱥᱟᱱᱟᱢ ᱜᱮ᱾ ᱟᱨ ᱟᱢᱟᱜ ᱫᱚ? ᱤᱧ ᱫᱚ ᱠᱞᱟᱥᱤᱠᱟᱞ, ᱵᱷᱚᱡᱚᱱ, ᱞᱳᱠᱚᱜᱤᱛᱤ, ᱨᱚᱵᱤᱱᱫᱨᱚ ᱥᱚᱝᱜᱤᱛ᱾ ᱦᱮᱸ᱾ ᱚ, ᱟᱨ ᱥᱟᱱᱛᱟᱞᱤ ᱥᱮᱨᱮᱧ ᱫᱚ ᱚᱠᱟ ᱠᱷᱚᱱᱮᱢ ᱪᱮᱫ ᱞᱮᱫᱟ? ᱥᱟᱱᱛᱟᱞᱤ ᱥᱮᱨᱮᱧ ᱫᱚ ᱢᱮᱱ ᱦᱩᱭᱩᱜ ᱠᱟᱱᱟ ᱤᱧ ᱵᱟᱵᱟ, ᱤᱧ ᱜᱚᱜᱚ ᱦᱚᱸ ᱛᱷᱚᱲᱟ ᱛᱷᱚᱲᱟ᱾ ᱟᱨ ᱥᱟᱱᱛᱟᱞᱤ ᱥᱮᱨᱮᱧ ᱫᱚ ᱤᱧ ᱟᱸᱡᱚᱢ ᱠᱟᱛᱮ ᱜᱤᱧ ᱚ, ᱢᱟᱱᱮ ᱚᱱᱠᱟ, ᱢᱟᱱᱮ ᱠᱟᱞᱮᱠᱥᱚᱱ ᱠᱟᱛᱮ ᱡᱟᱦᱟᱸᱭ ᱴᱷᱮᱱ ᱠᱷᱚᱱ, ᱢᱟᱱᱮ ᱦᱟᱲᱟᱢᱵᱟ ᱴᱷᱮᱱ ᱠᱷᱚᱱ, ᱛᱟᱨᱯᱚᱨ ᱵᱩᱰᱤ ᱜᱚ ᱴᱷᱮᱱ ᱠᱷᱚᱱ᱾ ᱟᱪᱪᱷᱟ, ᱟᱪᱪᱷᱟ᱾ ᱦᱮᱸ᱾ ᱟᱪᱪᱷᱟ, ᱟᱢᱟᱜ ᱦᱚᱵᱤ ᱫᱚ ᱪᱮᱫ? ᱦᱚᱵᱤ, ᱢᱤᱭᱩᱡᱤᱠ, ᱰᱟᱭᱨᱤ ᱨᱟᱭᱴᱤᱝ ᱟᱨ ᱴᱨᱟᱵᱷᱮᱞᱤᱝ᱾ ᱟᱨ ᱟᱢᱟᱜ ᱫᱚ? ᱤᱧᱟᱹᱜ ᱫᱚ ᱢᱤᱭᱩᱡᱤᱠ, ᱰᱟᱭᱨᱤ ᱨᱟᱭᱴᱤᱝ ᱟᱨ ᱦᱚᱪᱪᱷᱮ ᱵᱷᱩᱛ ᱨᱮᱱᱟᱜ ᱜᱚᱞᱯᱚ ᱯᱟᱲᱦᱟᱣ᱾ ᱟᱪᱪᱷᱟ, ᱟᱪᱪᱷᱟ, ᱟᱪᱪᱷᱟ᱾ ᱟᱨ ᱤᱧᱟᱹᱜ ᱫᱚ ᱢᱟᱱᱮ ᱰᱤᱴᱮᱠᱴᱤᱵᱷ ᱞᱮᱠᱟᱱ ᱜᱚᱞᱯᱚ ᱡᱟᱹᱥᱛᱤᱧ ᱠᱩᱥᱤᱭᱟᱜᱼᱟ᱾ ᱛᱚ ᱥᱨᱮᱭᱟ, ᱟᱢ ᱪᱮᱫ ᱞᱮᱠᱟᱱᱟᱜ ᱰᱨᱮᱥ ᱥᱮ ᱦᱚᱨᱚᱜ ᱵᱟᱸᱫᱮᱢ ᱠᱩᱥᱤᱭᱟᱜᱼᱟ? ᱤᱧ ᱫᱚ ᱡᱚᱛᱚ ᱞᱮᱠᱟᱱ ᱯᱚᱨᱤᱢᱟᱨᱡᱤᱛᱚ ᱰᱨᱮᱥ ᱜᱤᱧ ᱠᱩᱥᱤᱭᱟᱜᱼᱟ᱾ ᱢᱟᱱᱮ ᱥᱠᱤᱭᱳᱨ ᱰᱨᱮᱥ ᱠᱚ᱾ ᱟᱪᱪᱷᱟ, ᱟᱪᱪᱷᱟ᱾ ᱟᱨ ᱡᱚᱛᱚ ᱠᱷᱚᱱᱟᱜ ᱵᱮᱥᱴ ᱫᱚ ᱦᱩᱭᱩᱜ ᱠᱟᱱᱟ ᱯᱟᱹᱧᱪᱤ ᱯᱟᱲᱦᱟᱴ᱾ ᱟᱪᱪᱷᱟ, ᱤᱧᱟᱹᱜ ᱦᱚᱸ᱾ ᱢᱟᱱᱮ ᱱᱤᱭᱟᱹ ᱱᱩᱱᱟᱹᱜ ᱜᱟᱱᱤᱧ ᱠᱩᱥᱤᱭᱟᱜᱼᱟ, ᱢᱟᱱᱮ ᱥᱠᱩᱞ ᱠᱚᱞᱮᱡᱽ ᱨᱮᱦᱚᱸ ᱡᱩᱫᱤ ᱱᱚᱣᱟ ᱤᱭᱩᱱᱤᱯᱷᱚᱨᱢ ᱦᱩᱭᱩᱜ ᱠᱷᱟᱡ, ᱱᱤᱭᱟᱹ ᱵᱟᱸᱫᱮ ᱠᱟᱛᱮᱧ ᱪᱟᱞᱟᱜᱼᱟ᱾ ᱛᱚ ᱡᱟᱭᱦᱳᱠ, ᱢᱟᱱᱮ ᱡᱚᱛᱚ ᱦᱚᱲ ᱫᱚ ᱵᱟᱠᱚ ᱵᱟᱸᱫᱮᱭᱟ ᱛᱚ, ᱠᱤᱱᱛᱩ ᱡᱟᱦᱟᱸ ᱚᱠᱮᱥᱚᱱ ᱨᱮᱜᱮ ᱢᱟᱱᱮ ᱥᱩᱡᱳᱜᱽ ᱧᱟᱢ ᱞᱮᱱᱠᱷᱟᱱ ᱜᱮ ᱱᱤᱭᱟᱹ ᱵᱟᱸᱫᱮ ᱥᱟᱱᱟᱣᱟ᱾ ᱦᱮᱸ᱾ ᱟᱪᱪᱷᱟ, ᱟᱢᱟᱜ ᱯᱷᱮᱵᱟᱨᱤᱴ ᱥᱟᱵᱡᱮᱠᱴ ᱫᱚ ᱪᱮᱫ? ᱤᱧᱟᱹᱜ ᱫᱚ ᱯᱷᱤᱡᱤᱠᱥ ᱟᱨ ᱢᱮᱛᱷ᱾ ᱟᱨ ᱟᱢᱟᱜ ᱫᱚ? ᱤᱧᱟᱹᱜ ᱫᱚ ᱞᱟᱭᱤᱯᱷ ᱥᱟᱭᱮᱱᱥ ᱟᱨ ᱢᱮᱛᱷ᱾ ᱚ, ᱢᱮᱛᱷ ᱫᱚ ᱠᱚᱢᱚᱱ ᱜᱮᱭᱟ᱾ ᱦᱮᱸ᱾ ᱟᱨ ᱟᱢ ᱢᱟᱱᱮ ᱥᱮᱨᱮᱧ ᱵᱟᱫ ᱠᱟᱛᱮ ᱟᱨ ᱪᱮᱫ ᱠᱚᱢ ᱠᱩᱥᱤᱭᱟᱜᱼᱟ? ᱤᱧ ᱮᱱᱮᱡ ᱥᱮᱨᱮᱧ ᱟᱨ ᱰᱨᱚᱭᱤᱝ ᱦᱚᱸ᱾ ᱰᱨᱚᱭᱤᱝ᱾ ᱟᱪᱪᱷᱟ᱾ ᱟᱨ ᱟᱢ? ᱤᱧ ᱫᱚ ᱠᱟᱨᱟᱴᱮ, ᱠᱟᱨᱟᱴᱮ᱾ ᱟᱨ ᱪᱮᱫ ᱪᱮᱫ ᱯᱨᱟᱭᱤᱡᱽ ᱠᱚᱢ? ᱯᱨᱟᱭᱤᱡᱽ ᱫᱚ ᱢᱟᱱᱮ ᱡᱟᱥᱴ ᱠᱤᱪᱷᱩ ᱢᱟᱱᱛᱷ ᱦᱩᱭᱱᱟ ᱠᱟᱨᱟᱴᱮᱧ ᱪᱮᱫ ᱮᱫᱟ᱾ ᱢᱤᱫᱴᱮᱱ ᱜᱮ ᱴᱩᱨᱱᱟᱢᱮᱱᱴ ᱨᱮᱧ ᱮᱴᱮᱱᱰ ᱠᱟᱫᱟ, ᱛᱚ ᱚᱸᱰᱮ ᱠᱩᱢᱤᱛᱟ ᱠᱟᱛᱟ ᱨᱮ ᱵᱟᱱᱟᱨ ᱨᱮᱜᱮ ᱥᱮᱠᱮᱱᱰ ᱴᱷᱟᱶ᱾ ᱟᱪᱪᱷᱟ, ᱟᱹᱰᱤ ᱢᱚᱡᱽ᱾ Thank you. ᱟᱪᱪᱷᱟ ᱞᱟᱝᱛᱤᱛᱤ, ᱟᱢ ᱫᱚ ᱚᱠᱟ ᱠᱚᱨᱮᱢ ᱴᱩᱨ ᱠᱟᱫᱟ? ᱴᱩᱨ ᱫᱚ ᱵᱮᱝᱜᱚᱞ ᱢᱚᱫᱽᱫᱷᱮ ᱨᱮᱫᱚ ᱫᱟᱨᱡᱤᱞᱤᱝ, ᱛᱟᱨᱯᱚᱨ ᱠᱳᱞᱠᱟᱛᱟ, ᱥᱟᱱᱛᱤᱱᱤᱠᱮᱛᱚᱱ, ᱵᱳᱞᱯᱩᱨ, ᱛᱟᱨᱯᱚᱨ ᱦᱚᱪᱪᱷᱮ ᱡᱷᱟᱲᱠᱷᱚᱸᱰ, ᱡᱷᱟᱲᱠᱷᱚᱸᱰ ᱦᱚᱸ ᱪᱟᱞᱟᱣ ᱦᱩᱭ ᱠᱟᱱᱟ, ᱜᱤᱨᱤᱰᱤ, ᱛᱟᱨᱯᱚᱨ ᱟᱥᱟᱢ, ᱵᱟᱨᱤᱯᱟᱫᱟ, ᱢᱚᱭᱩᱨᱵᱷᱚᱸᱡᱽ, ᱛᱟᱨᱯᱚᱨ ᱵᱷᱩᱵᱚᱱᱮᱥᱥᱚᱨ, ᱵᱟᱝᱞᱟᱫᱮᱥ, ᱱᱚᱣᱟ ᱠᱚ ᱡᱟᱭᱜᱟᱧ ᱪᱟᱞᱟᱣ ᱠᱟᱱᱟ᱾ ᱟᱪᱪᱷᱟ, ᱟᱹᱰᱤ ᱱᱟᱯᱟᱭ᱾ ᱟᱨ ᱟᱢ ᱫᱚ ᱚᱠᱟ ᱠᱚᱨᱮᱢ ᱪᱟᱞᱟᱣ ᱠᱟᱱᱟ? ᱤᱧ ᱫᱚ ᱵᱩᱨᱩ ᱫᱤᱥᱚᱢ ᱫᱟᱨᱡᱤᱞᱤᱝ, ᱠᱳᱞᱠᱟᱛᱟ, ᱵᱳᱞᱯᱩᱨ, ᱥᱟᱱᱛᱤᱱᱤᱠᱮᱛᱚᱱ, ᱱᱚᱫᱤᱭᱟ ᱟᱨ ᱫᱤᱞᱞᱤ, ᱥᱤᱢᱞᱟ, ᱟᱜᱽᱨᱟ᱾ ᱟᱨ ᱱᱚᱣᱟ ᱠᱚ ᱢᱚᱫᱽᱫᱷᱮ ᱡᱚᱛᱚ ᱠᱷᱚᱱ ᱯᱷᱮᱵᱟᱨᱮᱴ ᱫᱚ ᱚᱠᱟᱨᱮᱢ ᱵᱩᱡᱷᱟᱹᱣ ᱠᱟᱫᱟ? ᱤᱧ ᱫᱚ ᱵᱩᱨᱩ ᱫᱤᱥᱚᱢ ᱫᱟᱨᱡᱤᱞᱤᱝ᱾ ᱫᱟᱨᱡᱤᱞᱤᱝ, ᱦᱮᱸ, ᱥᱟᱹᱨᱤ ᱜᱮ ᱫᱟᱨᱡᱤᱞᱤᱝ ᱫᱚ ᱟᱹᱰᱤ ᱢᱚᱡᱽ ᱯᱞᱮᱥ ᱠᱟᱱᱟ᱾ ᱟᱨ ᱟᱢ? ᱤᱧᱟᱹᱜ ᱦᱚᱸ ᱡᱚᱛᱚ ᱢᱟᱱᱮ ᱡᱟᱭᱜᱟ ᱜᱮ ᱢᱚᱡᱽ ᱜᱮᱭᱟ, ᱟᱫᱚ ᱢᱟᱱᱮ ᱢᱤᱢᱤᱫᱴᱮᱱ ᱡᱟᱭᱜᱟ ᱫᱚ ᱢᱤᱢᱤᱫᱴᱮᱱ ᱨᱚᱠᱚᱢ, ᱢᱟᱱᱮ ᱚᱱᱟ ᱡᱩᱫᱟᱹ ᱢᱚᱡᱽ, ᱦᱟᱱᱟ ᱡᱩᱫᱟᱹ ᱢᱚᱡᱽ᱾ ᱢᱟᱱᱮ ᱫᱟᱨᱡᱤᱞᱤᱝ ᱫᱚ ᱵᱩᱨᱩ ᱫᱤᱥᱚᱢ ᱞᱮᱠᱟᱛᱮ ᱢᱚᱡᱽ ᱜᱮᱭᱟ, ᱛᱟᱨᱯᱚᱨ ᱟᱵᱟᱨ ᱱᱚᱛᱮ ᱵᱟᱨᱤᱯᱟᱫᱟ ᱦᱚᱸ ᱢᱚᱡᱟ, ᱵᱟᱝᱞᱟ ᱫᱤᱥᱚᱢ ᱦᱚᱸ ᱢᱚᱡᱽ ᱜᱮᱭᱟ, ᱢᱟᱱᱮ ᱡᱚᱛᱚ ᱜᱮ ᱟᱹᱰᱤ ᱢᱚᱡᱽ ᱜᱮ᱾ ᱤᱧ ᱫᱚ ᱥᱟᱱᱛᱤᱱᱤᱠᱮᱛᱚᱱ ᱦᱚᱸ ᱟᱹᱰᱤ ᱟᱸᱴᱤᱧ ᱠᱩᱥᱤᱜ ᱜᱮᱭᱟ᱾ ᱥᱟᱱᱛᱤᱱᱤᱠᱮᱛᱚᱱ ᱢᱟᱱᱮ ᱨᱤᱭᱮᱞᱤ, ᱢᱟᱱᱮ ᱨᱤᱭᱮᱞ ᱥᱟᱱᱛᱤᱱᱤᱠᱮᱛᱚᱱ ᱛᱚ ᱟᱹᱰᱤ ᱜᱮ ᱥᱟᱱᱛᱤᱱᱤᱠᱮᱛᱚᱱ, ᱢᱟᱱᱮ ᱥᱟᱹᱨᱤᱱᱟᱜ ᱜᱮ ᱤᱧ ᱦᱚᱸ ᱟᱹᱰᱤ ᱢᱚᱡᱽ ᱤᱧ ᱵᱩᱡᱷᱟᱹᱣ ᱠᱟᱫᱟ ᱚᱸᱰᱮ᱾ ᱟᱨ ᱛᱚ ᱚᱱᱟ ᱥᱟᱶ ᱤᱧᱟᱹᱜ ᱵᱷᱚᱜᱽᱱᱟᱰᱤᱦᱤ, ᱛᱟᱨᱯᱚᱨ ᱵᱟᱨᱤᱯᱟᱫᱟ ᱢᱚᱭᱩᱨᱵᱷᱚᱸᱡᱽ ᱨᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱦᱟᱸ ᱟᱛᱳ ᱚᱲᱟᱜ ᱫᱤᱥᱚᱢ, ᱚᱸᱰᱮ ᱦᱚᱸ ᱪᱟᱞᱟᱜ ᱨᱮᱭᱟᱜ ᱤᱪᱪᱷᱟᱹ ᱢᱮᱱᱟᱜᱼᱟ᱾ ᱛᱟᱨᱯᱚᱨ ᱞᱩᱜᱩᱵᱩᱨᱩ ᱜᱷᱟᱱᱴᱟ ᱵᱟᱲᱤ, ᱢᱟᱱᱮ ᱟᱹᱰᱤ ᱟᱸᱴ ᱤᱪᱪᱷᱟᱹ ᱱᱚᱣᱟ ᱠᱚᱨᱮ ᱪᱟᱞᱟᱜ ᱞᱟᱹᱜᱤᱫ, ᱥᱮᱞᱮᱫ ᱞᱟᱹᱜᱤᱫ᱾ ᱛᱚ ᱡᱟᱭᱦᱳᱠ, ᱤᱱ ᱯᱷᱤᱭᱩᱪᱟᱨ ᱧᱮᱞᱚᱜᱼᱟ᱾ ᱟᱨ ᱱᱚᱣᱟ ᱫᱤᱥᱚᱢ ᱵᱟᱦᱮᱨ ᱨᱮᱦᱚᱸ ᱟᱭᱢᱟ ᱡᱟᱭᱜᱟ ᱪᱟᱞᱟᱜ ᱤᱪᱪᱷᱟᱹ ᱢᱮᱱᱟᱜᱼᱟ, ᱡᱮᱢᱚᱱ ᱤᱡᱤᱯᱴ, ᱠᱟᱭᱨᱳ, ᱥᱯᱮᱱ, ᱟᱢᱮᱨᱤᱠᱟ, ᱧᱮᱞ ᱞᱮᱜᱤᱧ᱾ ᱟᱨ ᱟᱢᱟᱜ ᱫᱚ? ᱤᱧᱟᱹᱜ ᱫᱚ ᱦᱩᱭᱩᱜ ᱠᱟᱱᱟ ᱵᱟᱨᱤᱯᱟᱫᱟ᱾ ᱦᱮᱸ᱾ ᱟᱨ ᱱᱚᱣᱟ ᱡᱷᱟᱲᱠᱷᱚᱸᱰ, ᱵᱤᱦᱟᱨ, ᱱᱚᱣᱟ ᱠᱚ᱾ ᱟᱨ ᱵᱤᱫᱮᱥ ᱵᱚᱞᱛᱮ ᱱᱚᱣᱟ ᱤᱭᱩᱨᱳᱯ, ᱠᱮᱞᱤᱯᱷᱳᱨᱱᱤᱭᱟ᱾ ᱚ, ᱟᱨ ᱤᱧᱟᱹᱜ ᱥᱟᱣᱩᱛᱷ ᱟᱯᱷᱨᱤᱠᱟ ᱪᱟᱞᱟᱜ ᱨᱮᱭᱟᱜ ᱦᱚᱸ ᱤᱪᱪᱷᱟᱹ ᱢᱮᱱᱟᱜᱼᱟ᱾ ᱦᱮᱸ, ᱦᱮᱸ᱾ ᱛᱟᱨᱯᱚᱨ ᱮᱢᱟᱡᱚᱱ᱾ ᱛᱚ ᱥᱨᱮᱭᱟ, ᱟᱹᱰᱤ ᱟᱭᱢᱟ ᱞᱟᱝ ᱜᱟᱞᱢᱟᱨᱟᱣ ᱠᱮᱫᱟ᱾ ᱛᱚ ᱱᱤᱛᱚᱜ ᱡᱟᱦᱟᱸᱴᱟᱜ ᱟᱢᱟᱜ ᱪᱚᱭᱮᱥ ᱢᱤᱫᱴᱮᱱ ᱵᱟᱨᱭᱟ ᱥᱮᱨᱮᱧ ᱟᱸᱡᱚᱢ ᱟᱵᱚᱱ ᱢᱮ᱾ ᱴᱷᱤᱠ ᱜᱮᱭᱟ, ᱢᱤᱫᱴᱟᱝ ᱮᱸᱜᱟᱧ ᱟᱹᱯᱩᱧ ᱞᱟᱹᱜᱤᱫ ᱥᱮᱨᱮᱧ᱾ ᱮᱸᱜᱟᱧ ᱟᱹᱯᱩᱧ ᱫᱚᱦᱚ ᱫᱟᱨᱮ ᱪᱮᱛᱟᱱ ᱵᱩᱨᱩ ᱪᱮᱛᱟᱱ, ᱮᱸᱜᱟᱧ ᱟᱹᱯᱩᱧ ᱫᱚᱦᱚ, ᱮᱸᱜᱟᱧ ᱟᱹᱯᱩᱧ ᱫᱚᱦᱚ ᱥᱮᱨᱢᱟ ᱪᱮᱛᱟᱱ᱾ ᱮᱸᱜᱟᱧ ᱟᱹᱯᱩᱧ ᱫᱚᱦᱚ ᱫᱟᱨᱮ ᱪᱮᱛᱟᱱ ᱵᱩᱨᱩ ᱮᱸᱜᱟᱧ ᱟᱹᱯᱩᱧ ᱫᱚᱦᱚ, ᱮᱸᱜᱟᱧ ᱟᱹᱯᱩᱧ ᱫᱚᱦᱚ ᱥᱮᱨᱢᱟ ᱪᱮᱛᱟᱱ᱾ ᱮᱢᱟᱣᱟᱫᱤᱧᱟ ᱠᱤᱱ ᱞᱩᱞᱤ ᱵᱤᱪᱤ ᱫᱷᱟᱹᱨᱛᱤ, ᱦᱟᱨᱟ ᱠᱤᱫᱤᱧᱟ ᱠᱤᱱ ᱫᱟᱭᱟ ᱛᱮ ᱢᱟᱭᱟ ᱛᱮ, ᱵᱮᱦᱤᱥᱟᱹᱵ ᱫᱩᱞᱟᱹᱲ ᱛᱮ᱾ ᱤᱧ ᱨᱮᱱ ᱮᱸᱜᱟᱧ ᱟᱹᱯᱩᱧ, ᱤᱧ ᱨᱮᱱ ᱮᱸᱜᱟᱧ ᱟᱹᱯᱩᱧ ᱫᱩᱞᱟᱹᱲ ᱡᱷᱟᱨᱱᱟ᱾ ᱵᱟᱦ, ᱟᱹᱰᱤ ᱱᱟᱯᱟᱭ ᱥᱮᱨᱮᱧ᱾ ᱮᱸᱜᱟᱧ ᱟᱹᱯᱩᱧ, ᱢᱟᱱᱮ ᱜᱚᱜᱚ ᱵᱟᱵᱟ ᱤᱫᱤ ᱠᱟᱛᱮ ᱱᱚᱝᱠᱟᱱ ᱟᱹᱰᱤ ᱢᱚᱡᱽ ᱥᱮᱨᱮᱧ, ᱟᱹᱰᱤ ᱢᱚᱡᱽ ᱤᱧ ᱵᱩᱡᱷᱟᱹᱣ ᱠᱮᱫᱟ᱾ ᱟᱢ ᱦᱚᱸ ᱢᱤᱫᱴᱮᱱ ᱥᱮᱨᱮᱧ ᱟᱸᱡᱚᱢ᱾ ᱤᱧ ᱦᱚᱸ? ᱴᱷᱤᱠ ᱜᱮᱭᱟ᱾ ᱛᱚ, ᱢᱟᱱᱮ, ᱱᱚᱣᱟ ᱠᱚᱫᱚ, ᱢᱟᱱᱮ, ᱛᱟᱭᱚᱢ ᱫᱟᱨᱟᱢ, ᱢᱟᱱᱮ, ᱟᱯᱞᱳᱰᱚᱜᱼᱟ ᱱᱤᱭᱟᱹ ᱠᱚ ᱥᱮᱨᱮᱧ ᱫᱚ, ᱫᱚᱝ ᱥᱮᱨᱮᱧ ᱜᱮ᱾ ᱢᱤᱫᱴᱮᱱ ᱫᱚ ᱦᱩᱭᱩᱜ ᱠᱟᱱᱟ, ᱵᱟᱦᱟᱢ ᱠᱩᱥᱤᱭᱟᱜᱼᱟ ᱰᱟᱹᱨ ᱫᱚ ᱵᱟᱝ, ᱡᱚ ᱫᱚᱢ ᱠᱩᱥᱤᱭᱟᱜᱼᱟ ᱫᱟᱨᱮ ᱫᱚ ᱵᱟᱝ᱾ ᱵᱟᱦᱟᱢ ᱠᱩᱥᱤᱭᱟᱜᱼᱟ ᱰᱟᱹᱨ ᱫᱚ ᱵᱟᱝ, ᱡᱚ ᱫᱚᱢ ᱠᱩᱥᱤᱭᱟᱜᱼᱟ ᱫᱟᱨᱮ ᱫᱚ ᱵᱟᱝ᱾ ᱱᱚᱝᱠᱟᱱᱟᱜ ᱢᱤᱫᱴᱮᱱ᱾ ᱟᱪᱪᱷᱟ, ᱟᱹᱰᱤ ᱢᱚᱡᱽ᱾ ᱟᱨ ᱢᱤᱫᱴᱮᱱ ᱢᱮᱱᱟᱜᱼᱟ, ᱚᱱᱟ ᱫᱚ ᱢᱟᱨᱮ ᱥᱮᱨᱮᱧ ᱠᱟᱱ ᱜᱮᱭᱟ, ᱦᱚᱭᱛᱳ ᱟᱸᱡᱚᱢ ᱵᱟᱲᱟ ᱟᱠᱟᱫ ᱜᱮᱭᱟ ᱵᱚᱱ, ᱫᱚᱝ ᱥᱮᱨᱮᱧ ᱠᱟᱱ ᱜᱮᱭᱟ᱾ ᱦᱟᱹᱱᱠᱩ ᱠᱚ ᱨᱚᱦᱚᱭᱟ ᱤᱴ ᱯᱟᱛᱷᱚᱨ ᱠᱟᱨᱠᱷᱟᱱᱟ, ᱟᱵᱚ ᱵᱚᱱ ᱨᱚᱦᱚᱭ ᱫᱟᱫᱟ ᱫᱟᱨᱮ ᱱᱟᱹᱲᱤ᱾ ᱦᱟᱹᱱᱠᱩ ᱠᱚ ᱨᱚᱦᱚᱭᱟ ᱤᱴ ᱯᱟᱛᱷᱚᱨ ᱠᱟᱨᱠᱷᱟᱱᱟ, ᱟᱵᱚ ᱵᱚᱱ ᱨᱚᱦᱚᱭ ᱫᱟᱫᱟ ᱫᱟᱨᱮ ᱱᱟᱹᱲᱤ᱾ ᱟᱹᱰᱤ ᱢᱚᱡᱽ᱾ ᱛᱚ ᱥᱨᱮᱭᱟ, ᱟᱢ ᱥᱟᱶ ᱧᱟᱯᱟᱢ ᱠᱟᱛᱮ ᱟᱹᱰᱤ ᱢᱚᱡᱽ, ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ᱾ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱛᱚ ᱴᱷᱤᱠ ᱜᱮᱭᱟ, ᱥᱟᱱᱟᱢ ᱠᱚᱴᱷᱮᱱ ᱟᱨᱫᱟᱥ ᱛᱟᱦᱮᱱᱟ, ᱚᱱᱛᱚᱨ ᱠᱷᱚᱱ ᱪᱮᱱᱮᱞ ᱵᱚᱱ ᱥᱟᱵᱥᱠᱨᱟᱭᱤᱵ ᱢᱟ, ᱟᱨ ᱚᱱᱟ ᱵᱷᱤᱰᱤᱭᱳ ᱨᱮᱭᱟᱜ, I mean, ᱚᱱᱟ ᱪᱮᱱᱮᱞ ᱨᱮᱭᱟᱜ ᱡᱚᱛᱚ ᱵᱷᱤᱰᱤᱭᱳ ᱵᱚᱱ ᱧᱮᱞ ᱢᱟ, ᱞᱟᱭᱤᱠ ᱢᱟᱵᱚᱱ, ᱥᱮᱭᱟᱨ ᱢᱟᱵᱚᱱ ᱟᱨ ᱠᱚᱢᱮᱱᱴ ᱦᱚᱸ᱾ ᱵᱚᱱ ᱠᱚᱢᱮᱱᱴᱟ᱾ ᱟᱨ ᱞᱟᱝᱛᱤᱛᱤ ᱠᱤᱥᱠᱩ ᱚᱯᱷᱤᱥᱤᱭᱟᱞ ᱪᱮᱱᱮᱞ ᱦᱚᱸᱵᱚᱱ ᱟᱹᱰᱤ ᱞᱟᱭᱤᱠ ᱢᱟ, ᱠᱚᱢᱮᱱᱴ ᱢᱟ ᱟᱨ ᱥᱟᱵᱥᱠᱨᱟᱭᱤᱵ ᱢᱟ᱾ ᱟᱨ ᱵᱟᱱᱟᱨ ᱪᱮᱱᱮᱞ ᱨᱮᱭᱟᱜ ᱵᱮᱞ ᱟᱭᱠᱚᱱ ᱦᱚᱸᱵᱚᱱ ᱠᱚᱴᱟᱵ ᱛᱚᱨᱟᱭ ᱢᱟ᱾ ᱴᱷᱤᱠ ᱜᱮᱭᱟ, ᱢᱟ ᱛᱚᱵᱮ ᱥᱟᱱᱟᱢ ᱠᱚᱜᱮ ᱢᱟᱱᱚᱛ ᱡᱚᱦᱟᱨ᱾